ᱱᱚᱡᱚᱨ ᱵᱚᱱ ᱫᱚᱦᱚᱭᱟ ᱛᱮᱦᱮᱧᱟᱜ ᱟᱨᱦᱚᱸ ᱮᱴᱟᱜ ᱠᱷᱚᱵᱚᱨ ᱨᱮ᱾ ᱫᱚᱞ ᱢᱩᱫᱽ ᱨᱮᱜᱮ ᱮᱯᱮᱨᱦᱮᱸᱰᱮᱡ ᱠᱷᱟᱹᱛᱤᱨ ᱛᱮ ᱢᱚᱦᱟᱨᱟᱥᱴᱨᱚ ᱨᱮᱱ ᱥᱤᱨᱟᱹ ᱢᱚᱱᱛᱨᱤ ᱦᱩᱫᱟᱹ ᱠᱷᱚᱱ ᱠᱷᱚᱢᱚᱛᱟ ᱠᱚ ᱟᱫ ᱟᱠᱟᱫᱟ ᱩᱫᱽᱫᱷᱚᱵ ᱴᱷᱟᱠᱨᱮᱭᱟᱜ ᱱᱮᱛᱨᱤᱛᱵᱟᱫᱷᱤᱱ ᱥᱤᱵᱥᱮᱱᱟ ᱥᱚᱨᱠᱟᱨ᱾ ᱢᱮᱱᱠᱷᱟᱱ ᱱᱤᱛᱚᱜ ᱢᱚᱦᱟᱨᱟᱥᱴᱨᱚ ᱨᱮ ᱫᱟᱨᱟᱭ ᱠᱟᱱᱟ ᱵᱚᱢᱵᱮ ᱢᱤᱭᱩᱱᱤᱥᱤᱯᱟᱞ ᱠᱚᱨᱯᱳᱨᱮᱥᱚᱱ ᱨᱮᱭᱟᱜ ᱵᱟᱪᱷᱱᱟᱣ᱾ ᱟᱨ ᱚᱱᱟᱨᱮ ᱵᱤᱦᱟᱨᱤ ᱵᱷᱳᱴᱟᱨ ᱠᱚᱣᱟᱜ ᱵᱷᱳᱴ ᱦᱟᱛᱟᱣ ᱠᱟᱛᱮ ᱵᱚᱢᱵᱮ ᱢᱤᱭᱩᱱᱤᱥᱤᱯᱟᱞ ᱠᱚᱨᱯᱳᱨᱮᱥᱚᱱ ᱨᱮᱭᱟᱜ ᱵᱟᱪᱷᱱᱟᱣ ᱨᱮ ᱡᱤᱛᱠᱟᱹᱨ ᱞᱟᱹᱜᱤᱫ ᱮ ᱠᱩᱨᱩᱢᱩᱴᱩᱭᱮᱫᱟ ᱩᱫᱽᱫᱷᱚᱵ ᱥᱤᱵᱤᱨ᱾ ᱛᱮᱡᱚᱥᱣᱤ ᱭᱟᱫᱚᱵ ᱦᱚᱛᱮᱛᱮ ᱵᱤᱦᱟᱨᱤ ᱵᱷᱳᱴᱟᱨ ᱠᱚᱣᱟᱜ ᱫᱤᱞ ᱫᱟᱲᱮ ᱡᱤᱛᱠᱟᱹᱨ ᱨᱮᱭᱟᱜ ᱮ ᱠᱩᱨᱩᱢᱩᱴᱩ ᱟᱠᱟᱫᱟ ᱥᱤᱵᱥᱮᱱᱟ᱾ ᱢᱚᱦᱟᱨᱟᱥᱴᱨᱚ ᱨᱮᱱᱟᱜ ᱨᱟᱡᱽᱫᱷᱟᱱᱤ ᱢᱩᱢᱵᱟᱭ ᱨᱮ ᱯᱨᱚᱪᱟᱨ ᱞᱟᱹᱜᱤᱫ ᱛᱮ ᱪᱟᱞᱟᱜ ᱟᱭ ᱵᱤᱦᱟᱨ ᱨᱮᱱ ᱩᱯᱚᱢᱩᱠᱷᱭᱚᱢᱚᱱᱛᱨᱤ ᱛᱮᱡᱚᱥᱣᱤ ᱭᱟᱫᱚᱵ᱾ ᱥᱤᱵᱥᱮᱱᱟ ᱨᱮᱱ ᱩᱫᱽᱫᱷᱚᱵ ᱥᱤᱵᱤᱨ ᱦᱩᱭ ᱠᱟᱛᱮ ᱩᱱᱤ ᱫᱚ ᱟᱥᱚᱨ ᱨᱮᱭ ᱟᱬᱜᱚᱱ ᱞᱟᱹᱜᱤᱫᱼᱟ᱾ ᱫᱟᱨᱟᱭ ᱠᱟᱱ ᱵᱤᱮᱢᱥᱤ ᱵᱷᱳᱴ ᱨᱮ ᱠᱚᱲᱟ ᱯᱨᱚᱛᱤᱫᱣᱚᱱᱫᱤᱛᱟ ᱨᱮ ᱧᱩᱨᱩᱜ ᱞᱟᱹᱜᱤᱫᱚᱜ ᱠᱟᱱᱟᱭ ᱩᱫᱽᱫᱷᱚᱵ ᱥᱤᱵᱤᱨ᱾ ᱱᱤᱛ ᱢᱩᱢᱵᱟᱭ ᱨᱮᱠᱚ ᱛᱟᱦᱮᱱ ᱠᱟᱱ ᱵᱤᱦᱟᱨ ᱨᱮᱱ ᱟᱹᱰᱤ ᱟᱢᱫᱟ ᱦᱚᱲ ᱠᱚᱣᱟᱜ ᱵᱷᱳᱴ ᱟᱹᱰᱤ ᱮᱱᱮᱢᱮ ᱫᱚᱦᱚᱭᱮᱫᱟ᱾ ᱟᱨ ᱚᱱᱟ ᱵᱷᱳᱴ ᱠᱚ ᱦᱟᱢᱮᱴ ᱞᱟᱹᱜᱤᱫ ᱛᱮᱜᱮ ᱛᱮᱡᱚᱥᱣᱤ ᱞᱟᱹᱲᱦᱟᱹᱭ ᱰᱟᱹᱦᱤ ᱨᱮᱠᱚ ᱯᱷᱮᱰᱮ ᱠᱟᱱᱟ ᱥᱤᱵᱥᱮᱱᱟ ᱨᱮᱱ ᱩᱫᱽᱫᱷᱚᱵ ᱯᱚᱱᱛᱷᱤ ᱠᱚ᱾ ᱢᱩᱢᱵᱟᱭ ᱨᱮᱱᱟᱜ ᱢᱤᱭᱩᱱᱤᱥᱤᱯᱟᱞ ᱮᱞᱟᱠᱟ ᱨᱮ 50 ᱞᱚᱠᱷᱚ ᱵᱤᱦᱟᱨᱤ ᱠᱚ ᱛᱟᱦᱮᱱ ᱠᱟᱱᱟ᱾ ᱟᱨ ᱚᱱᱟ ᱛᱮᱜᱮ ᱚᱸᱰᱮ ᱵᱷᱳᱴ ᱦᱟᱢᱮᱴ ᱞᱟᱹᱜᱤᱫ ᱛᱮ ᱟᱹᱰᱤ ᱛᱮᱫ ᱜᱮ ᱪᱷᱩᱴᱟᱹᱣ ᱨᱮ ᱢᱮᱱᱟᱜ ᱟᱠᱟᱫ ᱠᱚᱣᱟ ᱥᱤᱵᱥᱮᱱᱟ ᱨᱮᱱ ᱩᱫᱽᱫᱷᱚᱵ ᱯᱚᱱᱛᱷᱤ ᱠᱚ᱾ ᱥᱟᱹᱜᱩᱱ ᱢᱟᱦᱟ ᱦᱤᱞᱳᱜ ᱵᱤᱦᱟᱨ ᱛᱮᱭ ᱥᱮᱴᱮᱨ ᱟᱠᱟᱱᱟ ᱩᱫᱽᱫᱷᱚᱵ ᱯᱩᱛᱨᱚ ᱟᱫᱤᱛᱛᱚ᱾ ᱨᱟᱡᱽᱫᱷᱟᱱᱤ ᱯᱟᱴᱱᱟ ᱨᱮ ᱩᱱᱤ ᱥᱟᱶᱛᱮ ᱧᱟᱯᱟᱢᱮᱱᱟᱭ ᱵᱤᱦᱟᱨ ᱨᱮᱱ ᱩᱯᱚᱢᱩᱠᱷᱭᱚᱢᱚᱱᱛᱨᱤ ᱟᱨ ᱵᱟᱝ ᱟᱨᱡᱮᱰᱤ ᱨᱮᱱ ᱯᱨᱚᱫᱷᱟᱱ ᱱᱮᱛᱟ ᱛᱮᱡᱚᱥᱣᱤ ᱭᱟᱫᱚᱵ᱾ ᱱᱤᱛ ᱱᱩᱝᱠᱤᱱ ᱵᱟᱱᱟᱨ ᱱᱮᱛᱟ ᱡᱩᱜᱚᱞᱵᱚᱱᱫᱤ ᱜᱟᱞᱚᱪ ᱨᱮᱱᱟᱜ ᱢᱤᱫ ᱢᱟᱨᱟᱝ ᱥᱟᱛᱟᱢ ᱦᱩᱭ ᱠᱟᱛᱮ ᱨᱟᱠᱟᱵ ᱟᱠᱟᱱᱟ᱾ ᱥᱟᱶᱛᱮ ᱟᱨᱦᱚᱸ ᱵᱟᱰᱟᱭ ᱧᱟᱢᱚᱜ ᱠᱟᱱᱟ, ᱛᱮᱡᱚᱥᱣᱤ ᱢᱩᱢᱵᱟᱭ ᱨᱮ ᱯᱩᱨᱟᱹ ᱵᱷᱳᱴ ᱨᱮᱱᱟᱜ ᱯᱨᱚᱪᱟᱨ ᱞᱟᱹᱜᱤᱫ ᱛᱮ ᱱᱮᱣᱛᱟᱭ ᱮᱢ ᱟᱠᱟᱣᱫᱮᱭᱟ ᱟᱫᱤᱛᱛᱚ᱾ ᱥᱩᱛᱨᱚ ᱢᱟᱨᱯᱷᱚᱛ ᱵᱟᱰᱟᱭᱚᱜ ᱠᱟᱱᱟ, ᱟᱨ ᱚᱱᱟ ᱱᱮᱣᱛᱟ ᱨᱚᱠᱷᱟᱭ ᱞᱟᱹᱜᱤᱫ ᱛᱮᱜᱮ ᱢᱩᱢᱵᱟᱭ ᱛᱮᱭ ᱥᱮᱴᱮᱨᱚᱜ ᱞᱟᱹᱜᱤᱫᱼᱟ ᱞᱟᱞᱩ ᱨᱮᱱ ᱠᱚᱲᱟ ᱜᱤᱫᱽᱨᱟᱹ᱾ ᱥᱤᱵᱥᱮᱱᱟ ᱨᱮᱱ ᱮᱢᱮᱞᱮ ᱠᱚ ᱮᱴᱟᱜ ᱰᱟᱦᱟᱨ ᱛᱮ ᱛᱟᱲᱟᱢ ᱠᱷᱟᱹᱛᱤᱨ ᱛᱮᱜᱮ ᱢᱚᱦᱟᱨᱟᱥᱴᱨᱚ ᱨᱮ ᱯᱚᱛᱚᱱ ᱦᱩᱭ ᱟᱠᱟᱱᱟ ᱢᱚᱦᱟᱵᱤᱠᱟᱥ ᱟᱜᱷᱟᱰᱤ ᱥᱚᱨᱠᱟᱨᱟᱜ᱾ ᱟᱨ ᱱᱤᱛ ᱚᱸᱰᱮ ᱥᱤᱨᱟᱹ ᱢᱚᱱᱛᱨᱤ ᱞᱮᱠᱟᱛᱮ ᱢᱮᱱᱟᱜ ᱟᱠᱟᱫᱮᱭᱟ ᱮᱠᱱᱟᱛᱷ ᱥᱤᱱᱰᱮ᱾ ᱟᱨ ᱩᱫᱽᱫᱷᱚᱵ ᱥᱤᱵᱤᱨ ᱫᱚ ᱱᱤᱛ ᱵᱤᱨᱳᱫᱷᱤ ᱟᱥᱚᱱ ᱨᱮ ᱢᱮᱱᱟᱜ ᱟᱠᱟᱫ ᱠᱚᱣᱟ᱾ ᱚᱱᱟᱛᱮ ᱵᱤᱮᱢᱥᱤ ᱵᱷᱳᱴ ᱫᱚ ᱵᱟᱱᱟᱨ ᱥᱤᱵᱤᱨ ᱴᱷᱮᱱ ᱜᱮ ᱟᱹᱰᱤ ᱢᱟᱹᱱ ᱟᱱᱟᱜ ᱞᱟᱹᱲᱦᱟᱹᱭ ᱠᱟᱱᱟ᱾ ᱟᱨ ᱡᱟᱦᱟᱸ ᱞᱮᱠᱟ ᱵᱟᱰᱟᱭ ᱧᱟᱢᱚᱜ ᱠᱟᱱᱟ, ᱢᱩᱢᱵᱟᱭ ᱨᱮ ᱟᱹᱰᱤ ᱵᱟᱹᱲᱛᱤ ᱵᱤᱦᱟᱨᱤ ᱠᱚ ᱢᱮᱱᱟᱜ ᱟᱠᱟᱫ ᱠᱚᱣᱟ ᱟᱨ ᱚᱱᱟ ᱵᱷᱳᱴ ᱠᱚ ᱥᱟᱱᱟᱢ ᱦᱟᱢᱮᱴ ᱞᱟᱹᱜᱤᱫ ᱛᱮ ᱛᱮᱡᱚᱥᱣᱤ ᱭᱟᱫᱚᱵ ᱟᱹᱰᱤ ᱛᱮᱫ ᱜᱮ ᱠᱩᱨᱩᱢᱩᱴᱩ ᱨᱮ ᱢᱮᱱᱟᱜ ᱟᱠᱟᱫᱮᱭᱟ᱾ ᱮᱱᱛᱮ ᱨᱮᱦᱚᱸ ᱚᱱᱟ ᱵᱷᱳᱴ ᱠᱚ ᱡᱟᱛᱮ ᱥᱟᱱᱟᱢ ᱜᱮ ᱴᱷᱟᱠᱨᱮ ᱥᱮᱫ ᱜᱮ ᱯᱟᱲᱟᱜ ᱢᱟ, ᱚᱱᱟ ᱱᱤᱥᱪᱤᱛ ᱞᱟᱹᱜᱤᱫ ᱜᱮ ᱯᱨᱚᱪᱟᱨ ᱛᱮᱭ ᱪᱟᱞᱟᱜ ᱠᱟᱱᱟ ᱞᱟᱞᱩ ᱨᱮᱱ ᱠᱚᱲᱟ ᱜᱤᱫᱽᱨᱟᱹ ᱟᱨ ᱵᱟᱝ ᱛᱮᱡᱚᱥᱣᱤ ᱭᱟᱫᱚᱵ᱾ ᱟᱨ ᱱᱚᱝᱠᱟ ᱜᱮ ᱟᱭ ᱩᱢᱟᱹᱱ ᱥᱟᱱᱟᱢ ᱢᱟᱨᱟᱝ ᱨᱟᱡᱽᱱᱳᱭᱛᱤᱠ ᱢᱚᱦᱚᱞ ᱠᱚᱣᱟᱜ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾